ᱛᱤᱦᱤᱧ ᱫᱚ ᱠᱟᱱᱣᱟ ᱡᱮᱱᱮᱛ ᱨᱮᱭᱟᱜ ᱠᱟᱛᱷᱟ ᱪᱟᱨᱪᱟᱭ ᱦᱩᱭᱩᱜᱼᱟ᱾ ᱛᱚ ᱡᱮᱱᱮᱛ ᱨᱮᱭᱟᱜ ᱠᱟᱛᱷᱟ ᱵᱚᱱ ᱵᱟᱰᱟᱭ ᱟᱠᱟᱫ ᱜᱮᱭᱟ᱾ ᱡᱮᱱᱮᱛ ᱟᱹᱲᱟᱹ ᱠᱚᱫᱚ ᱮᱴᱟᱜ ᱟᱹᱲᱟᱹ ᱠᱚ ᱥᱟᱶ ᱡᱮᱞᱮᱫ ᱠᱟᱛᱮᱫ ᱚᱱᱟ ᱟᱹᱲᱟᱹ ᱨᱮᱭᱟᱜ ᱛᱚᱲ ᱟᱨ ᱵᱟᱝ ᱫᱟᱲᱮ ᱦᱟᱨᱟ ᱦᱚᱪᱚᱭᱟ᱾ ᱟᱫᱚ ᱚᱱᱠᱟᱜᱮ ᱡᱟᱦᱟᱸ ᱠᱟᱱᱣᱟ, ᱠᱟᱱᱣᱟ ᱯᱟᱹᱨᱤᱥ ᱟᱹᱲᱟᱹ ᱨᱮᱭᱟᱜ ᱠᱟᱛᱷᱟ ᱵᱚᱱ ᱵᱟᱰᱟᱭ ᱜᱮᱭᱟ᱾ ᱠᱟᱱᱣᱟ ᱯᱟᱹᱨᱤᱥ ᱟᱹᱲᱟᱹ ᱫᱚ ᱡᱟᱦᱟᱸ ᱫᱚ ᱠᱟᱹᱢᱤ ᱨᱮᱭᱟᱜ ᱠᱟᱛᱷᱟ ᱠᱚ ᱯᱷᱩᱴᱮᱞᱚᱜᱼᱟ ᱥᱮ ᱵᱩᱡᱷᱟᱹᱜᱼᱟ, ᱚᱱᱟᱜᱮ ᱠᱟᱱᱣᱟ ᱯᱟᱹᱨᱤᱥ ᱟᱹᱲᱟᱹ ᱵᱚ ᱢᱮᱛᱟᱜ ᱠᱟᱱᱟ᱾ ᱡᱮᱞᱮᱠᱟ ᱡᱚᱢ ᱧᱩ, ᱥᱮᱱᱚᱜ ᱦᱤᱡᱩᱜ, ᱥᱮ ᱟᱨᱦᱚᱸ ᱮᱢᱟᱱ ᱮᱢᱟᱱ ᱱᱚᱝᱠᱟ ᱠᱟᱹᱢᱤ ᱨᱮᱭᱟᱜ ᱡᱟᱦᱟᱸ ᱠᱟᱛᱷᱟ ᱠᱚ ᱯᱷᱩᱴᱮᱞᱚᱜᱼᱟ, ᱚᱱᱟᱜᱮ ᱠᱟᱱᱣᱟ ᱯᱟᱹᱨᱤᱥ ᱟᱹᱲᱟᱹ ᱫᱚᱵᱚᱱ ᱢᱮᱛᱟᱜ ᱠᱟᱱᱟ᱾ ᱛᱚ ᱛᱤᱦᱤᱧ ᱫᱚ ᱱᱚᱜᱼᱚᱭ ᱱᱚᱣᱟ ᱠᱟᱱᱣᱟ ᱡᱮᱱᱮᱛ ᱨᱮᱭᱟᱜ ᱠᱟᱛᱷᱟ ᱜᱮ ᱪᱟᱨᱪᱟᱭ ᱦᱩᱭᱩᱜᱼᱟ᱾ ᱛᱚ ᱱᱚᱰᱮ ᱧᱮᱞᱮᱫ ᱜᱮᱭᱟ ᱯᱮ, ᱱᱚᱰᱮ ᱫᱟᱹᱭᱠᱟᱹ ᱥᱮ ᱱᱚᱣᱟ ᱮᱠᱡᱟᱢᱯᱮᱞ ᱠᱚᱦᱚᱸ ᱚᱞ ᱦᱩᱭ ᱠᱟᱱᱟ, ᱡᱟᱦᱟᱸ ᱫᱚ ᱟᱹᱭᱟᱹᱛ ᱨᱮ ᱥᱮ ᱥᱮᱱᱴᱮᱱᱥ ᱨᱮ᱾ ᱟᱨ ᱠᱟᱱᱣᱟ ᱡᱮᱱᱮᱛ ᱟᱹᱲᱟᱹ ᱠᱚ ᱱᱚᱰᱮ ᱡᱟᱦᱟᱸ ᱟᱹᱲᱟᱹ ᱥᱮ ᱣᱟᱨᱰ ᱠᱚ ᱚᱞ ᱦᱩᱭ ᱟᱠᱟᱱ ᱫᱚ, ᱥᱮ ᱚᱠᱟ ᱠᱚ ᱟᱹᱲᱟᱹ ᱛᱮ ᱱᱚᱣᱟ ᱠᱟᱱᱣᱟ ᱡᱮᱱᱮᱛ ᱵᱩᱡᱷᱟᱹᱜᱼᱟ, ᱢᱟᱱᱮ ᱚᱱᱟ ᱠᱟᱱᱣᱟ ᱡᱮᱱᱮᱛ ᱫᱚ ᱯᱷᱩᱴᱮᱞᱚᱜᱼᱟ ᱥᱮ ᱵᱩᱡᱷᱟᱹᱣ ᱦᱚᱪᱚᱭᱟ, ᱚᱱᱟ ᱱᱚᱰᱮ ᱚᱱᱟ ᱣᱟᱨᱰ ᱥᱮ ᱟᱹᱲᱟᱹ ᱠᱚ ᱚᱞ ᱦᱩᱭ ᱠᱟᱱᱟ᱾ ᱪᱮᱫ ᱠᱚ? ᱚᱜ, ᱠᱮ, ᱠᱟᱜ, ᱠᱟᱱᱟ, ᱟᱠᱟᱱᱟ, ᱟᱠᱟᱫ, ᱮᱫ, ᱞᱮᱫ, ᱮᱱ, ᱞᱮᱱ, ᱱᱟᱦᱟᱜ, ᱦᱟ, ᱮᱢᱟᱱ ᱮᱢᱟᱱ ᱟᱨᱦᱚᱸ ᱱᱚᱝᱠᱟ ᱟᱹᱲᱟᱹ ᱠᱚ ᱢᱮᱱᱟᱜᱼᱟ᱾ ᱥᱮ ᱱᱚᱣᱟ ᱠᱚᱫᱚ ᱠᱟᱱᱣᱟ ᱡᱮᱱᱮᱛ ᱟᱹᱲᱟᱹ ᱵᱚ ᱢᱮᱛᱟᱜ ᱠᱟᱱᱟ, ᱥᱮ ᱱᱚᱣᱟ ᱟᱹᱲᱟᱹ ᱛᱮ ᱠᱟᱱᱣᱟ ᱡᱮᱱᱮᱛ ᱮ ᱯᱷᱩᱴᱮᱞ ᱦᱚᱪᱚᱭᱟ᱾ ᱟᱫᱚ ᱱᱚᱰᱮ ᱱᱚᱣᱟ ᱟᱹᱭᱟᱹᱛ ᱥᱮ ᱥᱮᱱᱴᱮᱱᱥ ᱨᱮ ᱡᱟᱦᱟᱸ ᱚᱠᱟ ᱞᱮᱠᱟ ᱛᱮ ᱱᱚᱣᱟ ᱵᱩᱡᱷᱟᱹᱜᱼᱟ ᱥᱮ ᱚᱠᱟ ᱞᱮᱠᱟᱛᱮ ᱯᱷᱩᱴᱮᱞᱚᱜᱼᱟ, ᱱᱚᱜᱼᱚ ᱱᱚᱣᱟ ᱜᱮ ᱱᱚᱰᱮ ᱮᱠᱡᱟᱢᱯᱮᱞ ᱥᱮ ᱫᱟᱹᱭᱠᱟᱹ ᱞᱮᱠᱟᱛᱮ ᱱᱚᱣᱟ ᱚᱞ ᱦᱩᱭ ᱠᱟᱱᱟ᱾ ᱛᱚ ᱱᱚᱰᱮ ᱡᱟᱦᱟᱸ ᱚᱞ ᱦᱩᱭ ᱠᱟᱱᱟ, ᱱᱚᱣᱟ ᱢᱤᱫ ᱨᱮ ᱚᱞ ᱦᱩᱭ ᱠᱟᱱᱟ ᱪᱮᱫ? ᱡᱮ ᱵᱟᱹᱵᱩ ᱥᱩᱛᱞᱟᱞ, ᱚᱱᱟ ᱯᱚᱛᱚᱵ ᱟᱹᱜᱩ ᱠᱟᱜ ᱢᱮ᱾ ᱟᱫᱚ ᱱᱚᱜᱼᱚ ᱱᱚᱰᱮ ᱡᱟᱦᱟᱸ ᱟᱹᱜᱩ ᱠᱟᱜ, ᱟᱹᱜᱩ ᱠᱟᱜ, ᱟᱹᱜᱩ ᱫᱚ ᱪᱮᱫ? ᱟᱹᱜᱩ ᱫᱚ ᱢᱤᱫᱴᱟᱝ ᱠᱟᱱᱣᱟ ᱠᱟᱱᱟ, ᱢᱟᱱᱮ ᱠᱟᱹᱢᱤ ᱨᱮᱭᱟᱜ ᱠᱟᱛᱷᱟᱭ ᱯᱷᱩᱴᱮᱞ ᱦᱚᱪᱚᱭᱮᱫᱟ᱾ ᱟᱨ ᱠᱟᱜ ᱫᱚ ᱱᱚᱣᱟ ᱟᱹᱜᱩ ᱥᱟᱶᱛᱮ ᱡᱮᱞᱮᱫ ᱮᱱᱟ᱾ ᱛᱟᱦᱞᱮ ᱱᱚᱰᱮ ᱱᱚᱣᱟ ᱠᱟᱜ ᱫᱚ ᱠᱟᱱᱣᱟ ᱡᱮᱱᱮᱫ ᱟᱹᱲᱟᱹ ᱠᱟᱱᱟ᱾ ᱚᱱᱠᱟᱜᱮ ᱱᱚᱰᱮ 2 ᱱᱚᱢᱵᱚᱨ ᱨᱮ ᱢᱮᱱᱟᱜᱼᱟ, ᱦᱮᱸᱫᱟ ᱵᱟᱹᱵᱩ, ᱚᱱᱟ ᱫᱚ ᱪᱮᱫ ᱠᱟᱱᱟ? ᱛᱚ ᱱᱚᱰᱮ ᱱᱚᱜᱼᱚ ᱱᱚᱣᱟ ᱪᱮᱫ ᱠᱟᱱᱟ? ᱟᱫᱚ ᱱᱚᱜᱼᱚ ᱱᱚᱣᱟ ᱠᱟᱱᱟ ᱡᱟᱦᱟᱸ ᱟᱹᱲᱟᱹ, ᱱᱚᱣᱟ ᱫᱚ ᱪᱮᱫ? ᱠᱟᱱᱣᱟ ᱡᱮᱱᱮᱫ ᱟᱹᱲᱟᱹ ᱠᱟᱱᱟ᱾ ᱛᱚ ᱱᱚᱣᱟ ᱪᱮᱫ ᱥᱟᱶᱛᱮ ᱱᱚᱣᱟ ᱠᱟᱱᱟ ᱡᱮᱱᱮᱫ ᱫᱚ ᱪᱮᱫ? ᱱᱚᱣᱟ ᱟᱹᱲᱟᱹ ᱫᱚ ᱡᱮᱞᱮᱫ ᱟᱠᱟᱱᱟ᱾ ᱛᱚ ᱟᱨᱦᱚᱸ ᱱᱚᱰᱮ ᱡᱮᱢᱚᱱ 3 ᱱᱚᱢᱵᱚᱨ ᱨᱮ ᱢᱮᱱᱟᱜᱼᱟ, ᱱᱟᱦᱟᱜ ᱡᱩᱜᱽ ᱨᱮᱫᱚ ᱚᱠᱚᱭ ᱦᱚᱸ ᱜᱚᱰᱟ ᱨᱮ ᱠᱷᱮᱞᱳᱰ ᱵᱟᱠᱚ ᱦᱤᱡᱩᱜᱼᱟ᱾ ᱚᱠᱚᱭ ᱦᱚᱸ ᱵᱟᱠᱚ ᱦᱤᱡᱩᱜᱼᱟ᱾ ᱟᱫᱚ ᱱᱚᱰᱮ ᱱᱚᱜᱼᱚ ᱱᱚᱣᱟ ᱱᱟᱦᱟᱜ ᱡᱟᱦᱟᱸ ᱟᱹᱲᱟᱹ, ᱱᱚᱜᱼᱚ ᱱᱟ ᱱᱟᱦᱟᱜ ᱟᱹᱲᱟᱹ ᱫᱚ ᱱᱚᱣᱟ ᱠᱟᱱᱣᱟ ᱡᱮᱱᱮᱫ ᱟᱹᱲᱟᱹ ᱠᱟᱱᱟ ᱥᱮ ᱣᱟᱨᱰ ᱠᱟᱱᱟ᱾ ᱚᱱᱠᱟᱜᱮ ᱱᱚᱰᱮ ᱟᱨᱦᱚᱸ ᱥᱮᱱᱴᱮᱱᱥ ᱥᱮ ᱟᱹᱭᱟᱹᱛ ᱡᱟᱦᱟᱸ ᱢᱮᱱᱟᱜ ᱫᱚ, ᱚᱱᱟ ᱫᱚ ᱦᱩᱭᱩᱜ ᱠᱟᱱᱟ, ᱥᱤᱫᱩ, ᱟᱯᱮ ᱚᱲᱟᱜ ᱨᱮ ᱱᱟᱣᱟ ᱯᱮᱲᱟ ᱠᱚ ᱦᱮᱡ ᱟᱠᱟᱱᱟ᱾ ᱦᱮᱡ ᱟᱠᱟᱱᱟ᱾ ᱱᱚᱰᱮ ᱦᱚᱸ ᱱᱚᱣᱟ ᱠᱟᱱᱣᱟ ᱥᱟᱶᱛᱮ ᱱᱚᱣᱟ ᱟᱠᱟᱱᱟ ᱡᱮᱞᱮᱫ ᱟᱠᱟᱱᱟ᱾ ᱟᱫᱚ ᱱᱚᱣᱟ ᱟᱠᱟᱱᱟ ᱟᱹᱲᱟᱹ ᱥᱮ ᱣᱟᱨᱰ ᱢᱟᱛᱚ ᱡᱮᱱᱮᱫ ᱠᱟᱱᱣᱟ ᱟᱹᱲᱟᱹ ᱠᱟᱱᱟ ᱥᱮ ᱣᱟᱨᱰ ᱠᱟᱱᱟ᱾ ᱛᱚ ᱱᱚᱜᱼᱚ ᱱᱚᱝᱠᱟ ᱱᱚᱣᱟ ᱠᱟᱱᱣᱟ ᱥᱟᱶᱛᱮ ᱱᱚᱰᱮ ᱱᱚᱣᱟ ᱟᱠᱟᱱᱟ ᱟᱹᱲᱟᱹ ᱫᱚ ᱡᱮᱞᱮᱫ ᱟᱠᱟᱱᱟ᱾ ᱚᱱᱠᱟᱜᱮ ᱱᱚᱰᱮ ᱢᱚᱬᱮᱭᱟᱜ ᱨᱮᱵᱚᱱ ᱧᱮᱞ ᱞᱮᱜᱮ᱾ ᱪᱮᱫ? ᱵᱟᱹᱵᱩ ᱠᱟᱹᱱᱦᱩ ᱚᱲᱟᱜ ᱦᱮᱡ ᱞᱮᱱ ᱢᱮ᱾ ᱛᱚ ᱵᱟᱹᱵᱩ ᱠᱟᱹᱱᱦᱩ ᱚᱲᱟᱜ ᱦᱮᱡ ᱞᱮᱱ ᱢᱮᱥᱮ᱾ ᱟᱫᱚ ᱦᱚᱸᱜᱼᱚ ᱱᱚᱣᱟ ᱦᱮᱡ ᱥᱟᱶᱛᱮ ᱞᱮᱱ, ᱱᱚᱜᱼᱚ ᱱᱚᱣᱟ ᱡᱟᱦᱟᱸ ᱞᱮᱱ ᱟᱹᱲᱟᱹ ᱥᱮ ᱠᱟᱛᱷᱟ, ᱱᱚᱣᱟ ᱫᱚ ᱱᱚᱣᱟ ᱠᱟᱱᱣᱟ ᱥᱟᱶᱛᱮ ᱡᱮᱞᱮᱫ ᱟᱠᱟᱱᱟ᱾ ᱟᱫᱚ ᱱᱚᱜᱼᱚ ᱱᱚᱝᱠᱟ ᱱᱚᱣᱟ ᱠᱟᱱᱣᱟ ᱡᱮᱞᱮᱫ ᱟᱹᱲᱟᱹ ᱠᱚᱫᱚ᱾ ᱚᱱᱠᱟᱜᱮ ᱱᱚᱣᱟ ᱛᱩᱨᱩᱭᱟᱜ ᱨᱮ ᱪᱮᱫ? ᱛᱤᱦᱤᱧ ᱫᱚ ᱜᱩᱰᱩ ᱵᱚ ᱚᱜ ᱠᱚᱣᱟ᱾ ᱛᱟᱦᱞᱮ ᱱᱚᱜᱼᱚ ᱱᱚᱰᱮ ᱱᱚᱣᱟ ᱚᱜ, ᱚᱜ ᱫᱚ ᱠᱟᱱᱣᱟ ᱡᱮᱱᱮᱫ ᱟᱹᱲᱟᱹ ᱦᱚᱸ ᱠᱟᱱᱟ, ᱟᱨ ᱢᱮᱱᱫᱚ ᱚᱜ ᱠᱟᱛᱷᱟ ᱫᱚ ᱢᱤᱫᱴᱟᱝ ᱠᱟᱹᱢᱤ ᱨᱮᱭᱟᱜ ᱠᱟᱛᱷᱟ ᱦᱚᱸ ᱵᱩᱡᱷᱟᱹᱜ ᱠᱟᱱᱟ, ᱢᱮᱱᱫᱚ ᱠᱟᱱᱣᱟ ᱨᱮᱭᱟᱜ ᱠᱟᱛᱷᱟ ᱦᱚᱸ ᱵᱩᱡᱷᱟᱹᱜ ᱠᱟᱱᱟ᱾ ᱟᱫᱚ ᱚᱱᱟ ᱞᱮᱠᱟᱛᱮ ᱱᱚᱣᱟ ᱚᱜ ᱫᱚ ᱵᱟᱨᱭᱟ ᱜᱮ ᱵᱩᱡᱷᱟᱹᱜ ᱠᱟᱱᱟ ᱥᱮ ᱵᱟᱨᱭᱟ ᱠᱟᱛᱷᱟ ᱜᱮ ᱯᱷᱩᱴᱮᱞ ᱦᱚᱪᱚᱭᱮᱫᱟ᱾ ᱛᱚ ᱚᱱᱠᱟᱜᱮ ᱱᱚᱰᱮ ᱮᱭᱟᱭ ᱨᱮ ᱪᱮᱫ ᱢᱮᱱᱟᱜᱼᱟ? ᱦᱚᱞᱟᱱᱚᱜ ᱡᱚᱱᱰᱨᱟ ᱞᱮ ᱞᱮᱴᱚ ᱠᱮᱫᱼᱟ᱾ ᱞᱮᱴᱚ ᱠᱮᱫᱼᱟ᱾ ᱟᱫᱚ ᱞᱮᱴᱚ ᱡᱚᱠᱷᱚᱱ ᱞᱮ ᱞᱮᱴᱚᱭᱮᱫᱟ, ᱩᱱ ᱫᱚ ᱢᱤᱫᱴᱟᱝ ᱠᱟᱹᱢᱤ ᱨᱮᱭᱟᱜ ᱠᱟᱛᱷᱟ ᱵᱩᱡᱷᱟᱹᱜ ᱠᱟᱱᱟ᱾ ᱠᱟᱹᱢᱤ ᱢᱮᱱᱮᱫ ᱱᱚᱣᱟ ᱫᱚ ᱠᱟᱱᱣᱟ ᱯᱟᱹᱨᱤᱥ ᱟᱹᱲᱟᱹ ᱠᱟᱱᱟ, ᱟᱨ ᱚᱱᱟ ᱥᱟᱶᱛᱮ ᱞᱮᱫ, ᱞᱮᱴᱚ ᱞᱮᱫᱼᱟ᱾ ᱟᱫᱚ ᱞᱮᱫ, ᱱᱚᱜᱼᱚ ᱱᱚᱣᱟ ᱡᱟᱦᱟᱸ ᱞᱮᱫ ᱟᱹᱲᱟᱹ ᱥᱮ ᱣᱟᱨᱰ, ᱱᱚᱣᱟ ᱫᱚ ᱠᱟᱱᱣᱟ ᱡᱮᱱᱮᱫ ᱟᱹᱲᱟᱹ ᱠᱟᱱᱟ᱾ ᱚᱱᱠᱟᱜᱮ 8 ᱨᱮ ᱪᱮᱫ ᱢᱮᱱᱟᱜᱼᱟ? ᱠᱟᱞᱩ ᱛᱟᱠᱚ ᱜᱟᱯᱟ ᱫᱚ ᱡᱟᱱᱦᱮ ᱠᱚ ᱮᱱ ᱞᱟᱹᱜᱤᱫ᱾ ᱡᱟᱱᱦᱮ ᱠᱚ ᱮᱱ ᱞᱟᱹᱜᱤᱫ᱾ ᱱᱚᱜᱼᱚ ᱱᱚᱣᱟ ᱡᱟᱦᱟᱸ ᱮᱱ ᱟᱹᱲᱟᱹ ᱥᱮ ᱣᱟᱨᱰ, ᱱᱚᱣᱟ ᱦᱚᱸ ᱵᱟᱨᱭᱟ ᱜᱮ ᱵᱩᱡᱷᱟᱹᱜ ᱠᱟᱱᱟ, ᱢᱮᱱᱫᱚ ᱠᱟᱱᱣᱟ ᱯᱟᱹᱨᱤᱥ ᱟᱹᱲᱟᱹ ᱞᱮᱠᱟ ᱛᱮᱦᱚᱸ ᱵᱩᱡᱷᱟᱹᱜ ᱠᱟᱱᱟ ᱟᱨ ᱡᱮᱱᱮᱛ ᱯᱟᱹᱨᱤᱥ ᱟᱹᱲᱟᱹ ᱥᱮ ᱣᱟᱨᱰ ᱞᱮᱠᱟ ᱛᱮᱦᱚᱸ ᱵᱩᱡᱷᱟᱹᱜ ᱠᱟᱱᱟ᱾ ᱢᱟᱱᱮ ᱮᱱ ᱠᱟᱛᱷᱟ ᱫᱚ ᱢᱤᱫᱴᱟᱝ ᱠᱟᱹᱢᱤ ᱨᱮᱭᱟᱜ ᱠᱟᱛᱷᱟ ᱠᱟᱱᱟ᱾ ᱛᱚ ᱚᱱᱟ ᱞᱮᱠᱟᱛᱮ ᱮᱱ ᱫᱚ ᱵᱟᱨᱭᱟ ᱨᱮᱭᱟᱜ ᱠᱟᱹᱢᱤ ᱥᱮ ᱡᱟᱦᱟᱸ ᱟᱹᱲᱟᱹ ᱨᱮᱭᱟᱜ ᱠᱟᱛᱷᱟ ᱱᱚᱰᱮ ᱯᱷᱩᱴᱮᱞ ᱮᱫᱟ, ᱮᱱ ᱟᱹᱲᱟᱹ ᱫᱚ ᱵᱟᱱᱟᱨ ᱠᱟᱱ ᱜᱮᱭᱟ, ᱠᱟᱱᱣᱟ ᱦᱚᱸ ᱟᱨ ᱡᱮᱱᱮᱛ ᱦᱚᱸ᱾ ᱛᱚ ᱚᱱᱠᱟᱜᱮ 9 ᱨᱮ ᱪᱮᱫ ᱢᱮᱱᱟᱜᱼᱟ? 9 ᱨᱮᱫᱚ ᱢᱮᱱᱟᱜᱼᱟ, ᱢᱟᱞᱚ ᱛᱮᱠᱚ ᱫᱚ ᱦᱩᱲᱩ ᱠᱚ ᱫᱟᱞ ᱮᱫ ᱠᱟᱱᱟ᱾ ᱛᱟᱦᱞᱮ ᱦᱩᱲᱩ ᱠᱚ ᱫᱟᱞ, ᱱᱚᱜᱼᱚᱭ ᱡᱮ ᱫᱟᱞ ᱮᱫ ᱠᱟᱱᱟ, ᱫᱟᱞ ᱫᱚ ᱠᱟᱱᱣᱟ ᱠᱟᱱᱟ, ᱢᱮᱱᱮᱫ ᱠᱟᱹᱢᱤ ᱨᱮᱭᱟᱜ ᱠᱟᱛᱷᱟᱭ ᱯᱷᱩᱴᱮᱞ ᱦᱚᱪᱚᱭᱮᱫᱟ᱾ ᱟᱨ ᱚᱱᱟ ᱥᱟᱶᱛᱮ ᱡᱟᱦᱟᱸ ᱡᱮᱱᱮᱛ ᱟᱹᱲᱟᱹ ᱫᱚ ᱱᱚᱰᱮ ᱮᱫ, ᱱᱚᱣᱟᱴᱟᱜ ᱟᱹᱲᱟᱹᱛᱮ ᱡᱮᱱᱮᱛ ᱠᱟᱛᱷᱟ ᱫᱚᱭ ᱯᱷᱩᱴᱮᱞ ᱦᱚᱪᱚᱭᱮᱫᱟ᱾ ᱛᱚ ᱱᱚᱰᱮ ᱚᱱᱟ ᱞᱮᱠᱟᱛᱮ ᱱᱚᱣᱟ ᱠᱟᱱᱣᱟ ᱡᱮᱱᱮᱛ ᱟᱹᱲᱟᱹ ᱠᱟᱱᱟ ᱢᱮᱱᱛᱮ ᱱᱚᱰᱮ ᱵᱩᱡᱷᱟᱹᱜ ᱠᱟᱱᱟ᱾ ᱛᱚ ᱧᱮᱞ ᱠᱮᱫ ᱜᱮᱭᱟ ᱯᱮ, ᱟᱨ ᱛᱤᱦᱤᱧ ᱡᱟᱦᱟᱸ ᱠᱚ ᱪᱟᱨᱪᱟ ᱦᱩᱭᱱᱟ, ᱚᱱᱟ ᱠᱚᱫᱚ ᱵᱩᱡᱷᱟᱹᱣ ᱠᱮᱫᱟ ᱯᱮ ᱥᱮᱯᱮ ᱟᱸᱜᱚᱪ ᱫᱟᱲᱮᱭᱟᱫ ᱜᱮᱭᱟ᱾ ᱟᱨᱦᱚᱸ ᱡᱟᱦᱟᱸ ᱵᱟᱰᱟᱭ ᱛᱮᱱᱟᱜ ᱠᱚᱫᱚ ᱫᱟᱨᱟᱭᱟᱜ ᱫᱤᱱ ᱨᱮ ᱪᱟᱨᱪᱟᱭ ᱦᱩᱭᱩᱜᱼᱟ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾